ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱪᱮᱫ ᱞᱮᱠᱟ ᱥᱟᱱᱟᱢ ᱠᱚᱵᱚᱱ ᱵᱟᱲᱟᱭ ᱜᱮᱭᱟ, ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱜᱨᱮᱯᱛᱟᱨ ᱛᱟᱭᱱᱚᱢ ᱥᱳᱥᱟᱞ ᱢᱤᱰᱤᱭᱟ ᱨᱮ ᱟᱭᱢᱟ ᱞᱮᱠᱟᱱᱟᱜ ᱠᱟᱛᱷᱟ ᱠᱚ ᱥᱚᱫᱚᱨᱚᱜ ᱠᱟᱱᱟ, ᱟᱭᱢᱟ ᱞᱮᱠᱟᱱ ᱱᱤᱭᱩᱡᱽ ᱠᱚ ᱮᱢ ᱮᱫᱟ, ᱚᱠᱚᱭ ᱫᱚ ᱱᱮᱜᱮᱴᱤᱵᱷ, ᱚᱠᱚᱭ ᱫᱚ ᱯᱚᱡᱤᱴᱤᱵᱷ, ᱚᱠᱚᱭ ᱫᱚ ᱟᱹᱫᱤᱵᱟᱹᱥᱤ ᱯᱚᱠᱥ ᱨᱮᱠᱚ ᱨᱚᱲ ᱮᱫᱟ, ᱚᱠᱚᱭ ᱱᱤᱭᱩᱡᱽ ᱪᱮᱱᱮᱞ ᱫᱚ ᱟᱹᱫᱤᱵᱟᱹᱥᱤ ᱵᱤᱨᱳᱫᱷ ᱨᱮᱠᱚ ᱨᱚᱲ ᱮᱫᱟ ᱡᱮ ᱦᱮᱢᱚᱱᱛ ᱥᱚᱨᱮᱱᱮ ᱵᱷᱨᱚᱥᱴᱟᱪᱟᱨ ᱜᱮᱭᱟᱭ ᱥᱮ ᱵᱷᱨᱚᱥᱴ ᱱᱮᱛᱟ ᱠᱟᱱᱟᱭ ᱦᱮᱢᱚᱱᱛ ᱥᱚᱨᱮᱱ, ᱟᱭᱢᱟ ᱞᱮᱠᱟᱱᱟᱜ ᱠᱟᱛᱷᱟ ᱵᱚᱱ ᱟᱸᱡᱚᱢ ᱧᱟᱢ ᱮᱫᱟ᱾ ᱛᱚ ᱤᱱᱟᱹ ᱛᱟᱞᱟ ᱛᱟᱞᱟ ᱛᱮᱜᱮ ᱥᱳᱥᱟᱞ ᱢᱤᱰᱤᱭᱟ ᱨᱮ ᱢᱤᱫᱴᱟᱝ ᱯᱳᱥᱴ ᱵᱷᱟᱭᱨᱟᱞᱚᱜ ᱠᱟᱱᱟ᱾ ᱱᱚᱣᱟ ᱯᱳᱥᱴ ᱫᱚ ᱨᱟᱭᱴᱟᱨ ᱠᱚᱣᱟᱜ ᱠᱟᱱᱟ, ᱢᱮᱛᱟᱜ ᱵᱚᱱ ᱞᱮᱠᱷᱚᱠ ᱠᱚᱣᱟᱜ ᱠᱟᱱᱟ, ᱚᱠᱚᱭ ᱫᱚ ᱦᱤᱱᱫᱤ ᱨᱟᱭᱴᱟᱨ ᱠᱟᱱᱟ ᱠᱚ᱾ ᱩᱱᱠᱩ ᱟᱠᱚᱣᱟᱜ ᱯᱩᱛᱷᱤ ᱨᱮ ᱟᱠᱚᱣᱟᱜ ᱢᱚᱛᱞᱚᱵ ᱚᱠᱟ ᱞᱮᱠᱟ ᱟᱹᱫᱤᱵᱟᱹᱥᱤ ᱠᱚ ᱧᱮᱞ ᱠᱮᱫ ᱵᱚᱱᱟ, ᱚᱠᱟ ᱫᱷᱟᱨᱟ ᱛᱮᱠᱚ ᱵᱮᱸᱜᱮᱫ ᱟᱫ ᱵᱚᱱᱟ, ᱚᱱᱟ ᱫᱷᱟᱨᱟ ᱠᱚ ᱚᱞ ᱟᱠᱟᱫᱟ᱾ ᱢᱮᱱᱠᱷᱟᱱ ᱩᱱᱠᱩ ᱞᱟᱹᱜᱤᱫ ᱢᱤᱫᱴᱟᱝ ᱟᱹᱰᱤ ᱢᱟᱨᱟᱝ ᱥᱤᱠᱷᱟᱹᱣᱱᱟ ᱠᱟᱱᱟ, ᱟᱨ ᱟᱵᱚ ᱱᱚᱣᱟ ᱠᱟᱛᱷᱟ ᱵᱟᱵᱚᱱ ᱵᱟᱰᱟᱭ ᱤᱭᱟᱹᱛᱮ ᱟᱵᱚ ᱞᱟᱹᱜᱤᱫ ᱟᱭᱢᱟ ᱜᱷᱟᱴᱟ ᱦᱚᱸ ᱦᱩᱭᱩᱜᱚᱜ ᱠᱟᱱᱟ᱾ ᱪᱮᱫᱟᱜ ᱥᱮ ᱮᱱᱛᱮ ᱩᱱᱠᱩ ᱱᱚᱣᱟ ᱯᱩᱛᱷᱤ ᱠᱚ ᱯᱟᱲᱦᱟᱣ ᱮᱫᱟ ᱟᱨ ᱚᱱᱟ ᱫᱷᱟᱨᱟ ᱛᱮᱜᱮ ᱟᱵᱚ ᱥᱟᱢᱟᱝ ᱨᱮ ᱵᱮᱣᱦᱟᱨ ᱠᱟᱛᱮ ᱠᱚ ᱩᱫᱩᱜ ᱟᱵᱚᱱ ᱠᱟᱱᱟ, ᱟᱨ ᱩᱱᱠᱩ ᱵᱟᱵᱚᱱ ᱵᱩᱡᱽ ᱫᱟᱲᱮᱭᱟᱠᱚ ᱠᱟᱱᱟ᱾ ᱛᱚ ᱫᱮᱞᱟ, ᱡᱩᱫᱟᱹ ᱡᱩᱫᱟᱹ ᱨᱟᱭᱴᱟᱨ ᱠᱟᱱᱟ ᱠᱚ ᱟᱨ ᱩᱱᱠᱩ ᱪᱮᱫ ᱠᱚ ᱨᱚᱲ ᱠᱟᱜᱼᱟ, ᱪᱮᱫ ᱠᱚ ᱚᱞ ᱟᱠᱟᱜᱼᱟ, ᱫᱮᱞᱟ ᱚᱱᱟᱧ ᱯᱟᱲᱦᱟᱣ ᱟᱸᱡᱚᱢ ᱟᱯᱮᱭᱟ᱾ ᱫᱮᱣᱠᱤᱱᱚᱱᱫ ᱴᱷᱟᱠᱩᱨ ᱢᱤᱫᱴᱟᱝ ᱨᱟᱭᱴᱟᱨ ᱠᱟᱱᱟᱭ, ᱩᱱᱤ ᱚᱞ ᱟᱠᱟᱫ ᱟᱭᱟᱜ ᱯᱩᱛᱷᱤ ᱨᱮ, "आदिवासियों को दोस्ती करके हराया जा सकता है, लेकिन लड़कर नहीं।" ᱚᱱᱟ ᱨᱮᱭᱟᱜ ᱢᱚᱛᱞᱚᱵ ᱠᱟᱱᱟ, ᱱᱚᱣᱟ ᱫᱚ ᱯᱟᱹᱦᱤᱞ ᱠᱷᱚᱡ ᱠᱚ ᱵᱟᱰᱟᱭ ᱜᱮᱭᱟ ᱡᱮ ᱟᱹᱫᱤᱵᱟᱹᱥᱤ ᱪᱮᱫ ᱞᱮᱠᱟ ᱛᱮᱵᱚᱱ ᱦᱟᱨᱟᱣ ᱫᱟᱲᱮᱭᱟᱠᱚᱣᱟ᱾ ᱪᱮᱫᱟᱜ ᱮᱱᱛᱮ ᱱᱩᱠᱩ ᱥᱟᱶ ᱞᱟᱹᱲᱦᱟᱹᱭ ᱠᱟᱛᱮ ᱡᱤᱛᱟᱹᱣ ᱫᱚ ᱟᱹᱰᱤ ᱢᱩᱥᱠᱤᱞ ᱠᱟᱛᱷᱟ ᱠᱟᱱᱟ᱾ ᱟᱨ ᱱᱚᱣᱟ ᱟᱭᱢᱟ ᱫᱷᱟᱣ ᱧᱮᱞ ᱤᱫᱤ ᱠᱟᱱᱟ, ᱱᱤᱛ ᱠᱷᱚᱡ ᱫᱚ ᱵᱟᱝ, ᱛᱤᱨᱮ ᱟᱵᱚᱨᱮᱱ ᱵᱤᱨ ᱥᱤᱫᱟᱹ ᱠᱟᱹᱱᱦᱩ ᱠᱤᱱ ᱞᱟᱹᱲᱦᱟᱹᱭᱱᱟ, ᱩᱱ ᱚᱠᱛᱮ ᱠᱷᱚᱡ ᱜᱮ ᱟᱵᱚ ᱟᱹᱫᱤᱵᱟᱹᱥᱤ ᱥᱟᱶ ᱡᱟᱦᱟᱸᱭ ᱜᱮ ᱞᱟᱹᱲᱦᱟᱹᱭ ᱠᱚ ᱦᱤᱢᱢᱚᱛ ᱟᱠᱟᱫ, ᱟᱹᱫᱤᱵᱟᱹᱥᱤ ᱵᱚᱱ ᱢᱤᱫ ᱢᱚᱛ ᱠᱟᱱᱟ᱾ ᱟᱨ ᱚᱱᱠᱟ ᱡᱚᱢᱚᱠ ᱛᱮᱵᱚᱱ ᱞᱟᱹᱲᱦᱟᱹᱭ ᱟᱠᱟᱫ ᱠᱚᱣᱟ ᱡᱮ ᱩᱱᱠᱩ ᱤᱠᱲᱩᱢ ᱠᱟᱛᱮ ᱟᱵᱚ ᱴᱷᱮᱱ ᱤᱠᱟᱹ ᱦᱚᱸᱠᱚ ᱠᱚᱭ ᱟᱠᱟᱫᱼᱟ᱾ ᱚᱱᱟ ᱤᱭᱟᱹᱛᱮ ᱫᱮᱣᱠᱤᱱᱚᱱᱫ ᱴᱷᱟᱠᱩᱨᱟᱜ ᱚᱠᱟ ᱚᱞ ᱠᱟᱱᱟ, ᱚᱱᱟ ᱫᱚ ᱟᱹᱰᱤ ᱥᱟᱹᱦᱤ ᱠᱟᱛᱷᱟ ᱜᱮ ᱚᱞ ᱟᱠᱟᱫᱼᱟ᱾ ᱫᱚᱥᱟᱨᱤᱡ ᱨᱟᱭᱴᱟᱨ ᱠᱟᱱᱟᱭ ᱢᱳᱦᱚᱱ ᱵᱷᱟᱜᱽᱣᱚᱛ᱾ ᱩᱱᱤ ᱟᱭᱟᱜ ᱯᱩᱛᱷᱤ ᱨᱮ ᱚᱞ ᱟᱠᱟᱫᱟ, ᱫᱮᱞᱟ ᱚᱱᱟ ᱵᱚᱱ ᱟᱸᱡᱚᱢ ᱞᱮᱜᱮ᱾ जंग में उतर जाने के बाद आदिवासियों को रोकना शेर के मुंह में हाथ डालने जैसा है। ᱱᱚᱣᱟ ᱦᱚᱸ ᱥᱟᱹᱨᱤ ᱠᱟᱛᱷᱟᱭ ᱨᱚᱲ ᱠᱟᱜᱼᱟ, ᱪᱮᱫᱟᱜ ᱛᱮ ᱟᱵᱚ ᱛᱤᱨᱮ ᱞᱟᱹᱲᱦᱟᱹᱭ ᱵᱚᱱ ᱮᱦᱚᱵ ᱠᱷᱟᱡ ᱫᱚ ᱦᱟᱢᱮᱥᱟ ᱵᱟᱵᱚᱱ ᱯᱟᱹᱪᱷᱞᱟᱹᱣ ᱠᱟᱱᱟ᱾ ᱛᱮᱥᱟᱨᱤᱡ ᱚᱠᱚᱭ ᱨᱟᱭᱴᱟᱨ ᱠᱟᱱᱟᱭ, ᱩᱱᱤ ᱚᱞ ᱠᱟᱫᱟ, ᱢᱮᱱᱠᱷᱟᱱ ᱯᱩᱱᱤᱡ ᱚᱠᱚᱭ ᱨᱟᱭᱴᱟᱨ ᱠᱟᱱᱟᱭ, ᱩᱱᱤ ᱫᱚ ᱟᱹᱰᱤ ᱠᱷᱟᱛᱟᱨᱱᱟᱠ ᱨᱟᱭᱴᱟᱨ ᱠᱟᱱᱟᱭ, ᱩᱱᱤ ᱵᱟᱵᱚᱛ ᱨᱮ ᱱᱟᱦᱟᱜ ᱢᱤᱫ ᱵᱟᱨ ᱠᱟᱛᱷᱟᱧ ᱞᱟᱹᱭ ᱟᱯᱮᱭᱟ᱾ ᱢᱮᱱᱠᱷᱟᱱ ᱛᱮᱥᱟᱨᱤᱡ ᱵᱚᱱ ᱧᱮᱞ ᱠᱟᱭ ᱞᱮᱜᱮ, ᱥᱟᱢᱵᱷᱟᱡᱤ ᱵᱷᱤᱲᱮ, ᱩᱱᱤ ᱟᱭᱟᱜ ᱯᱩᱛᱷᱤ ᱨᱮ ᱚᱞ ᱠᱟᱫᱟ, अगर आदिवासियों से जीतना है तो उन्हें आपस में लड़ा दो। ᱚᱱᱟ ᱦᱚᱸᱠᱚ ᱵᱟᱲᱟᱭ ᱠᱟᱱ ᱛᱟᱦᱮᱸᱫ ᱜᱮᱭᱟ ᱡᱮ ᱟᱹᱫᱤᱵᱟᱹᱥᱤ ᱥᱚᱸᱜᱮ ᱪᱮᱫ ᱞᱮᱠᱟ ᱞᱟᱹᱲᱦᱟᱹᱭ ᱠᱟᱛᱮ ᱡᱤᱛᱟᱹᱣ ᱦᱩᱭᱩᱜᱼᱟ, ᱪᱮᱫᱟᱜ ᱛᱮ ᱱᱩᱠᱩ ᱫᱚ ᱟᱯᱱᱟᱨ ᱟᱯᱱᱟᱨ ᱛᱟᱞᱟ ᱨᱮᱦᱚᱸ ᱠᱚ ᱞᱟᱹᱲᱦᱟᱹᱭ ᱜᱮᱭᱟ᱾ ᱚᱱᱟᱛᱮ ᱦᱟᱱᱟ ᱱᱟᱣᱟ ᱵᱟᱹᱭᱨᱤ ᱞᱟᱹᱭ ᱠᱟᱛᱮ ᱱᱩᱠᱩ ᱞᱟᱹᱭ ᱪᱤᱲᱦᱟᱹᱣ ᱠᱟᱛᱮ, ᱟᱵᱚ ᱵᱚᱱ ᱢᱮᱛᱟᱜᱼᱟ ᱪᱩᱜᱽᱞᱤ, ᱭᱟᱱᱤ ᱩᱱᱤ ᱮᱴᱟᱜ ᱞᱮᱠᱟ ᱞᱟᱹᱭᱟ ᱢᱮ, ᱱᱩᱭ ᱮᱴᱟᱜ ᱞᱮᱠᱟ, ᱩᱱᱠᱤᱱ ᱟᱹᱠᱤᱱ ᱛᱟᱞᱟ ᱨᱮᱠᱤᱱ ᱞᱟᱹᱲᱦᱟᱹᱭᱚᱜᱼᱟ, ᱤᱱᱟᱹ ᱠᱟᱛᱮ ᱱᱩᱠᱩ ᱥᱟᱶ ᱡᱤᱛᱟᱹᱣ ᱫᱟᱲᱮᱭᱟᱜᱼᱟ᱾ यानी आदिवासी को आपस में लड़ा दो और ᱡᱤᱛ ᱡᱟᱣ᱾ ᱱᱚᱣᱟ ᱢᱤᱫᱴᱟᱝ ᱩᱱᱠᱩᱣᱟᱜ ᱱᱤᱛᱤ ᱠᱟᱱᱟ ᱟᱨ ᱚᱱᱠᱟ ᱜᱮ ᱦᱩᱭᱩᱜ ᱠᱟᱱᱟ᱾ ᱟᱵᱚ ᱠᱚ ᱞᱟᱹᱲᱦᱟᱹᱭ ᱦᱚᱪᱚᱭᱮᱫ ᱵᱚᱱᱟ, ᱪᱮᱫᱟᱜ ᱛᱮ ᱟᱵᱚ ᱛᱷᱚᱲᱟ ᱦᱩᱫᱤᱥ ᱛᱮᱵᱚᱱ ᱠᱚᱢᱡᱳᱨ ᱧᱚᱜ ᱜᱮᱭᱟ᱾ ᱛᱤᱱ ᱦᱟᱹᱵᱤᱡ ᱛᱮ ᱟᱵᱚ ᱩᱱᱠᱩᱣᱟᱜ ᱠᱟᱛᱷᱟ ᱵᱚᱱ ᱵᱩᱡᱷᱟᱹᱣ, ᱩᱱ ᱦᱟᱹᱵᱤᱡ ᱛᱮ ᱟᱭᱢᱟ ᱟᱭᱢᱟ ᱡᱤᱱᱤᱥ ᱪᱤᱠᱟᱹᱣ ᱟᱠᱟᱱ ᱵᱚᱱ ᱧᱮᱞ ᱧᱟᱢ ᱮᱫᱟ᱾ ᱚᱠᱚᱭ ᱪᱣᱛᱷᱟ ᱨᱟᱭᱴᱟᱨᱤᱧ ᱞᱟᱹᱭᱟᱫ ᱯᱮ ᱛᱟᱦᱮᱱ, ᱟᱹᱰᱤ ᱠᱷᱟᱛᱟᱨᱱᱟᱠ ᱨᱟᱭᱴᱟᱨ ᱠᱟᱱᱟᱭ, ᱩᱱᱤ ᱫᱚ ᱠᱟᱱᱟᱭ ᱜᱩᱨᱩ ᱜᱳᱞᱣᱟᱞᱠᱟᱨ᱾ ᱩᱱᱤ ᱟᱭᱟᱜ ᱯᱩᱛᱷᱤ ᱨᱮ ᱚᱞ ᱟᱠᱟᱫᱟ, ᱟᱭᱟᱜ ᱯᱩᱛᱷᱤ ᱨᱮᱭᱟᱜ ᱚᱠᱟ ᱧᱩᱛᱩᱢ ᱠᱟᱱᱟ ᱵᱟᱧᱪ ᱚᱯᱷ ᱛᱷᱟᱜᱽ᱾ RSS ᱨᱮᱭᱟᱜ ᱠᱤᱛᱟᱹᱵ ᱫᱚ ᱟᱵᱚ ᱟᱹᱫᱤᱵᱟᱹᱥᱤ ᱞᱟᱹᱜᱤᱫ ᱛᱷᱚᱲᱟ ᱠᱷᱟᱛᱟᱨᱱᱟᱠ ᱦᱚᱸ ᱦᱩᱭ ᱫᱟᱲᱮᱭᱟᱜᱼᱟ᱾ ᱫᱮᱞᱟ ᱚᱱᱟ ᱨᱮᱵᱚᱱ ᱧᱮᱞ ᱞᱮᱜᱮ ᱩᱱᱤ ᱪᱮᱫ ᱮ ᱨᱚᱲ ᱮᱫᱟ᱾ आदिवासियों के घरों के पास में शराब की दुकानें खोल दो, ताकि ये नशे में आपस में लड़कर मर जाए, या फिर आदिवासियों के मोहल्ले में मंदिर बनवा दो, ताकि ये लोग पाखंडवाद के दलदल में फंसे रहे। ᱟᱨ ᱱᱚᱜᱼᱚ ᱱᱚᱣᱟ ᱥᱤᱫᱷᱟᱱᱛ ᱛᱮᱜᱮ ᱟᱵᱚ ᱠᱚ ᱪᱟᱞᱟᱣ ᱵᱟᱱᱟᱣᱮᱫ ᱵᱚᱱᱟ ᱟᱨ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱡᱟᱦᱟᱸᱭ ᱴᱷᱮᱡ ᱜᱮ ᱱᱤᱛ ᱦᱚᱸᱯᱮ ᱧᱮᱞ ᱧᱟᱢᱟ, ᱡᱟᱦᱟᱸᱭᱟᱜ ᱡᱩᱫᱤ ᱡᱟᱭᱜᱟ ᱠᱤᱨᱤᱧᱮ ᱢᱮᱱ ᱟᱠᱟᱫ ᱠᱷᱟᱡ, ᱡᱟᱦᱟᱸᱭ ᱮᱴᱟᱜ ᱡᱟᱹᱛ ᱠᱷᱩᱵ ᱮ ᱧᱩ ᱦᱚᱪᱚᱭᱮᱭᱟ, ᱡᱚᱢ ᱦᱚᱪᱚᱭᱮᱭᱟ, ᱩᱱᱤ ᱚᱲᱟᱜ ᱮ ᱦᱤᱡᱩᱜ ᱪᱟᱞᱟᱜᱼᱟ ᱟᱨ ᱛᱷᱚᱲᱟ ᱛᱷᱚᱲᱟ ᱠᱟᱛᱮ ᱯᱚᱭᱥᱟ ᱩᱱᱤ ᱮᱢᱟᱭᱟ ᱟᱨ ᱚᱱᱠᱟ ᱚᱱᱠᱟᱛᱮ ᱢᱤᱫ ᱫᱤᱱᱮ ᱦᱤᱥᱟᱹᱵᱮ ᱟᱭᱢᱟ ᱯᱚᱭᱥᱟ ᱦᱩᱭᱱᱟ ᱟᱨ ᱩᱱᱤᱭᱟᱜ ᱡᱟᱭᱜᱟ ᱦᱟᱢᱮᱴ ᱨᱮᱭᱟᱜ ᱮ ᱠᱩᱨᱩᱢᱩᱴᱩᱭᱟ᱾ ᱛᱚ ᱱᱚᱣᱟ ᱫᱚ ᱨᱟᱭᱴᱟᱨ ᱠᱚᱣᱟᱜ ᱟᱠᱚᱣᱟᱜ ᱟᱯᱱᱟ ᱟᱯᱱᱤ ᱚᱠᱟ ᱦᱩᱫᱤᱥ ᱛᱟᱦᱮᱸ ᱠᱟᱱᱟ, ᱚᱱᱟ ᱠᱚ ᱚᱞ ᱥᱚᱫᱚᱨ ᱠᱟᱜᱼᱟ᱾ ᱢᱮᱱᱠᱷᱟᱱ ᱵᱟᱰᱟᱭ ᱡᱟᱹᱨᱩᱲ ᱠᱟᱱᱟ ᱩᱱᱠᱩ ᱟᱵᱚ ᱪᱮᱫ ᱞᱮᱠᱟ ᱠᱚ ᱧᱮᱞᱮᱫ ᱵᱚᱱᱟ ᱥᱮ ᱟᱵᱚ ᱞᱟᱹᱜᱤᱫ ᱩᱱᱠᱩ ᱪᱮᱫ ᱠᱚ ᱦᱩᱫᱤᱥ ᱮᱫᱟ, ᱱᱚᱣᱟ ᱫᱚ ᱟᱵᱚ ᱥᱟᱱᱟᱢ ᱠᱚ ᱵᱟᱰᱟᱭ ᱡᱟᱹᱨᱩᱲ ᱠᱟᱱᱟ᱾